ᱳᱭᱮᱥᱴ ᱵᱮᱝᱜᱚᱞ ᱯᱚᱱᱚᱛ ᱵᱟᱸᱠᱩᱲᱟ ᱦᱚᱱᱚᱛ ᱤᱱᱫᱳᱥ ᱨᱮᱱᱟᱜ ᱡᱟᱦᱟᱸ ᱫᱚ ᱪᱟᱹᱛᱤᱱᱜᱤᱨᱤ ᱟᱹᱛᱩ ᱨᱮ ᱡᱟᱣ ᱥᱮᱨᱢᱟ ᱞᱮᱠᱟᱜᱮ ᱱᱮᱥ ᱦᱚᱸ ᱡᱟᱠ ᱡᱚᱢᱚᱠ ᱥᱟᱞᱟᱜ ᱠᱚ ᱵᱟᱦᱟ ᱵᱚᱸᱜᱟᱭᱮᱱᱟ, ᱡᱟᱦᱟᱸ ᱨᱮ ᱥᱟᱱᱛᱟᱲ ᱥᱟᱶᱛᱟ ᱨᱮᱱ ᱟᱹᱛᱩ ᱜᱟᱣᱞᱟ ᱠᱷᱚᱱ ᱮᱛᱚᱦᱚᱵ ᱠᱟᱛᱮ ᱯᱮᱲᱟ ᱯᱟᱹᱣᱨᱟᱹ ᱠᱚᱦᱚᱸ ᱱᱚᱣᱟ ᱵᱟᱦᱟ ᱵᱚᱸᱜᱟ ᱨᱮ ᱞᱮᱥᱟᱲᱦᱮᱫ ᱛᱮ ᱨᱟᱹᱥᱠᱟᱹ ᱥᱟᱛᱟᱞᱟᱜ ᱮᱱᱮᱡ ᱥᱮᱨᱮᱧ ᱛᱟᱞᱟ ᱛᱮᱠᱚ ᱨᱟᱹᱥᱠᱟᱹ ᱨᱚᱢᱚᱡᱽ ᱠᱮᱜᱼᱟ᱾ ᱟᱨ ᱵᱟᱲᱟᱭ ᱛᱮᱱᱟᱜ ᱞᱟᱹᱠ ᱱᱚᱣᱟ ᱵᱟᱦᱟ ᱵᱚᱸᱜᱟ ᱠᱟᱹᱢᱤ ᱦᱚᱨᱟ ᱨᱮ ᱟᱰᱮᱯᱟᱥᱮ ᱥᱩᱨ ᱥᱩᱯᱩᱨ ᱟᱹᱛᱩ ᱨᱮᱱ ᱦᱚᱲ ᱦᱚᱸᱠᱚ ᱥᱚᱦᱚᱨ ᱥᱮᱴᱮᱨ ᱠᱟᱛᱮ ᱨᱟᱹᱥᱠᱟᱹᱭᱮᱱᱟ᱾ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱱᱟᱜ ᱠᱩᱥᱢᱤ ᱵᱚᱱᱚᱛ ᱨᱮ ᱡᱟᱦᱟᱸ ᱯᱟᱨᱜᱟᱱᱟ ᱵᱟᱵᱟ ᱠᱚᱣᱟᱜ ᱦᱚᱦᱚᱛᱮ ᱟᱹᱫᱤᱢ ᱪᱤᱨᱜᱟᱹᱞ ᱵᱟᱵᱚᱫ ᱛᱮ ᱢᱤᱫ ᱢᱟᱦᱟ ᱨᱮᱱᱟᱜ ᱜᱟᱯᱟᱞᱢᱟᱨᱟᱣ ᱠᱚ ᱫᱚᱦᱚ ᱞᱮᱫᱼᱟ, ᱡᱟᱦᱟᱸ ᱨᱮ ᱢᱟᱹᱡᱷᱤ ᱯᱟᱨᱜᱟᱱᱟ ᱵᱟᱵᱟ ᱠᱷᱚᱱ ᱮᱛᱚᱦᱚᱵ ᱠᱟᱛᱮ ᱯᱤᱨ ᱯᱟᱨᱜᱟᱱᱟ ᱵᱟᱵᱟ ᱠᱚᱦᱚᱸ ᱠᱚ ᱥᱚᱦᱚᱨ ᱥᱮᱴᱮᱨ ᱞᱮᱱᱟ, ᱡᱟᱦᱟᱸ ᱨᱮ ᱢᱩᱴᱷᱟᱹᱱ ᱵᱚᱸᱜᱟ ᱵᱩᱨᱩ ᱵᱟᱵᱚᱫ ᱛᱮᱦᱚᱸ ᱠᱚ ᱪᱟᱨᱪᱟ ᱠᱮᱫᱟ᱾ ᱵᱟᱲᱟᱭ ᱡᱚᱝ ᱠᱟᱛᱷᱟ ᱠᱟᱱᱟ ᱡᱮ ᱵᱟᱝᱢᱟ ᱚᱱᱟ ᱜᱟᱯᱟᱞᱢᱟᱨᱟᱣ ᱴᱷᱟᱶ ᱨᱮ ᱥᱟᱱᱛᱟᱲ ᱥᱟᱶᱛᱟ ᱨᱮᱱᱟᱜ ᱟᱹᱱ ᱟᱹᱨᱤ ᱠᱮᱴᱮᱡ ᱵᱟᱵᱚᱫ ᱛᱮᱦᱚᱸ ᱠᱚ ᱜᱟᱯᱟᱞᱢᱟᱨᱟᱣ ᱠᱮᱫᱟ᱾ ᱛᱮᱦᱮᱧ ᱫᱚ ᱱᱚᱣᱟ ᱠᱟᱴᱥᱳᱨ ᱟᱹᱛᱩ ᱨᱮ ᱟᱵᱚ ᱠᱷᱟᱹᱥᱤᱫᱮᱥ ᱯᱤᱲ ᱟᱨ ᱩᱠᱩᱨᱵᱮᱲᱟ ᱯᱤᱲ ᱟᱨ ᱢᱮᱥᱟ ᱠᱟᱛᱮ ᱢᱤᱫᱴᱟᱝ ᱪᱤᱨᱜᱟᱹᱞ ᱟᱠᱷᱲᱟ ᱥᱟᱯᱲᱟᱣ ᱟᱠᱟᱱᱟ᱾ ᱱᱚᱣᱟ ᱪᱤᱨᱜᱟᱹᱞ ᱟᱠᱷᱲᱟ ᱨᱮ ᱟᱵᱚ ᱡᱟᱹᱛᱤ ᱥᱟᱶᱛᱟ ᱨᱮᱱ, ᱥᱚᱢᱟᱡᱽ ᱨᱮᱱ ᱦᱚᱲ ᱠᱚ ᱠᱤᱪᱷᱤ ᱡᱟᱹᱛᱤ ᱥᱟᱶᱛᱟ ᱫᱷᱚᱨᱚᱢ ᱨᱮᱭᱟᱜ ᱤᱫᱤ ᱠᱟᱛᱮ ᱜᱟᱯᱟᱞᱢᱟᱨᱟᱣ ᱤᱫᱤ ᱠᱟᱛᱮ ᱞᱤᱧ ᱦᱮᱡ ᱟᱠᱟᱱᱟ᱾ ᱟᱞᱮᱭᱟᱜ ᱡᱚᱥ ᱫᱚ ᱱᱚᱣᱟ ᱠᱟᱱᱟ, ᱛᱮᱦᱮᱧ ᱡᱟᱦᱟᱸ ᱛᱤᱱᱟᱹᱜ ᱜᱮ ᱯᱤᱲ ᱞᱮ ᱫᱟᱬᱟᱱ ᱠᱟᱱᱟ ᱵᱟᱝ ᱪᱤᱨᱜᱟᱹᱞ ᱟᱠᱷᱲᱟ ᱞᱮ ᱠᱟᱹᱢᱤ ᱠᱟᱱᱟ, ᱱᱚᱣᱟ ᱞᱮ ᱩᱭᱦᱟᱹᱨ ᱟᱠᱟᱫᱼᱟ ᱡᱮ ᱱᱚᱣᱟ ᱡᱟᱹᱛᱤ ᱟᱨ ᱡᱟᱹᱛᱤ ᱠᱚ ᱞᱮᱠᱟ ᱡᱟᱦᱟᱸ ᱞᱮᱠᱟ ᱠᱚ ᱡᱩᱢᱤᱫᱚᱜ ᱠᱟᱱᱟ, ᱡᱟᱦᱟᱸ ᱞᱮᱠᱟ ᱟᱨ ᱡᱟᱹᱛᱤ ᱠᱚ ᱫᱤᱥᱚᱢ ᱨᱮᱠᱚ ᱡᱩᱢᱤᱫ ᱠᱟᱱᱟ ᱢᱮᱱᱛᱮ ᱵᱚᱱ ᱢᱮᱛᱟᱣ ᱠᱟᱱᱟ, ᱚᱱᱟ ᱨᱮᱭᱟᱜ ᱠᱟᱹᱢᱤ ᱦᱚᱨᱟ ᱟᱞᱮ ᱱᱤᱛᱚᱜ ᱡᱚᱛᱚ ᱯᱤᱲ ᱨᱮᱜᱮ ᱱᱚᱝᱠᱟ ᱜᱮ ᱱᱟᱦᱟᱜ ᱠᱟᱹᱢᱤ ᱞᱮ ᱪᱟᱹᱞᱩᱭᱟ᱾ ᱟᱨ ᱛᱮᱦᱮᱧ ᱡᱟᱦᱟᱸ ᱛᱤᱱᱟᱹᱜ ᱜᱮᱠᱚ ᱦᱮᱡ ᱟᱠᱟᱱ ᱥᱟᱱᱟᱢ ᱠᱚᱜᱮ ᱚᱱᱟ ᱡᱚᱥ ᱩᱭᱦᱟᱹᱨ ᱠᱟᱛᱮ ᱜᱮᱞᱮ ᱥᱮᱴᱮᱨ ᱟᱠᱟᱱᱟ᱾